ᱦᱮᱞᱳ ᱜᱟᱭᱤᱥ, ᱡᱚᱛᱚ ᱠᱚᱜᱮ ᱥᱟᱹᱜᱩᱱ ᱡᱚᱦᱟᱨ᱾ ᱟᱨ ᱛᱮᱦᱮᱧ ᱫᱚ ᱱᱟᱦᱟᱜ ᱵᱚᱞ ᱮᱱᱮᱡ ᱞᱮ ᱦᱮᱡ ᱟᱠᱟᱱᱟ᱾ ᱛᱚ ᱡᱚᱛᱚ ᱦᱚᱲ ᱠᱚᱜᱮ ᱱᱟᱦᱟᱜ ᱟᱞᱮ ᱯᱞᱮᱭᱟᱨ ᱠᱚ ᱩᱫᱩᱜ ᱟᱵᱚᱱᱟ, ᱚᱱᱟ ᱥᱟᱶᱛᱮ ᱛᱟᱭᱱᱚᱢ ᱥᱮᱫ ᱫᱚ ᱠᱷᱮᱞᱳ ᱪᱟᱹᱞᱩ ᱟᱠᱟᱱᱟ᱾ ᱛᱚ ᱫᱮᱞᱟ ᱵᱚᱱ ᱱᱤᱛᱚᱜ ᱫᱚ ᱱᱟᱦᱟᱜ ᱠᱷᱮᱞᱳ ᱯᱞᱮᱭᱟᱨ ᱠᱚ ᱥᱟᱞᱟᱜ ᱤᱧ ᱯᱚᱨᱤᱪᱚᱭ ᱦᱚᱪᱚ ᱵᱚᱱᱟ ᱠᱟᱹᱴᱤᱡ᱾ ᱟᱨ ᱛᱮᱦᱮᱧ ᱫᱚ ᱱᱟᱦᱟᱜ ᱪᱮᱫ ᱞᱮᱠᱟ ᱢᱮᱪ ᱦᱩᱭᱩᱜᱼᱟ, ᱚᱱᱟ ᱢᱟ ᱮᱱᱮᱡ ᱥᱟᱹᱛ ᱠᱟᱛᱮ ᱵᱚ ᱵᱟᱲᱟᱭᱟ᱾ ᱪᱮᱫ ᱞᱮᱠᱟ ᱢᱮᱪ ᱢᱟ ᱦᱟᱨᱟᱣ ᱡᱤᱛᱟᱹᱣ ᱢᱮᱱᱟᱜ ᱜᱮᱭᱟ, ᱛᱚ ᱮᱱᱮᱡ ᱥᱟᱹᱛ ᱠᱟᱛᱮ ᱜᱮ ᱱᱟᱦᱟᱜ ᱵᱚ ᱵᱟᱲᱟᱭᱟ᱾ ᱟᱨ ᱱᱤᱛᱚᱜ ᱫᱚ ᱱᱟᱦᱟᱜ ᱵᱚᱨᱛᱚᱢᱟᱱ ᱯᱞᱮᱭᱟᱨ ᱤᱧ ᱩᱫᱩᱜ ᱟᱵᱚᱱᱟ᱾ ᱟᱨ ᱫᱮᱞᱟ ᱵᱚᱱ ᱛᱚᱵᱮ᱾ ବର୍ତ୍ତମାନ ସୁଦ୍ଧା ସେ ପ୍ରଦର୍ଶନ ଦେଖାଇ ପାରିନାହିଁ ଏ ଟିମ୍। ᱩᱱᱤ ᱫᱚ ᱱᱟᱦᱟᱜ ᱢᱮᱱᱡᱚᱨ ᱠᱟᱱᱟᱭ ᱰᱤᱡᱮ, ᱟᱨ ᱱᱩᱭ ᱫᱚ ᱵᱷᱳᱭᱨᱚᱵ, ᱱᱩᱭ ᱫᱚ ᱠᱮᱯᱴᱮᱱ ᱠᱟᱱᱟᱭ ᱱᱟᱦᱟᱜ ᱪᱤᱱᱱᱩ, ᱱᱩᱭ ᱫᱚ ᱦᱩᱭᱩᱜ ᱠᱟᱱᱟᱭ ᱥᱩᱥᱟᱱᱛ, ᱥᱤᱫᱷᱟᱨᱛᱷ᱾ ᱟᱢᱟᱜ ᱧᱩᱛᱩᱢ ᱫᱚ ᱪᱮᱫ ᱭᱟ ᱠᱚᱲᱟ? ᱴᱤᱱᱩ ᱥᱟᱭᱠᱳ᱾ ᱥᱟᱭᱠᱳ᱾ ᱟᱨ ᱱᱚᱜᱼᱚ ᱱᱚᱝᱠᱟ ᱱᱟᱦᱟᱜ ᱥᱟᱯᱲᱟᱜ ᱠᱟᱱᱟ ᱠᱚ ᱠᱚᱲᱟ ᱠᱚ᱾ ᱟᱨ ᱱᱩᱭ ᱫᱚ ᱵᱷᱚᱸᱡᱟ ᱠᱟᱱᱟᱭ, ᱡᱟᱦᱟᱸᱭ ᱪᱮ ᱦᱮᱱᱰᱵᱮᱜᱽ ᱠᱚ ᱱᱟᱦᱟᱜ ᱜᱚᱜᱟᱭ ᱛᱟᱞᱮ᱾ ᱟᱨ ᱱᱩᱭ ᱫᱚ ᱦᱩᱭᱩᱜ ᱠᱟᱱᱟᱭ ᱥᱩᱥᱟᱱᱛ ᱵᱤ᱾ ᱟᱨ ᱱᱚᱛᱮ ᱨᱮᱫᱚ ᱱᱟᱦᱟᱜ ᱟᱞᱮᱭᱤᱡ ᱢᱩᱱᱟ ᱵᱷᱟᱭ᱾ ᱱᱚᱜᱼᱚ ᱱᱚᱝᱠᱟ ᱱᱟᱦᱟᱜ ᱠᱚᱲᱟ ᱠᱚ ᱥᱟᱯᱲᱟᱜ ᱠᱟᱱᱟ ᱠᱚ᱾ ᱮᱱᱮᱡ ᱥᱟᱹᱛ ᱠᱟᱛᱮ ᱱᱟᱦᱟᱜ ᱵᱚᱱ ᱧᱟᱯᱟᱢᱟ᱾ ᱤᱭᱟᱹ ᱵᱮᱥ ᱛᱟᱞᱟ᱾ क्या एक और सुनहरा स्कोर देखने को मिल सकता है? ये कमाल का किक। पहले थोड़ी सी गलती किए थे। एक बेहतरीन सेव। तुरंत छोड़े, अपने खिलाड़ियों को समझाए। जानते हैं, इस तरह का मैच केवल मैदान के अंदर में होता है। सब भाई भाई। शाबाश। मुकाबला हार और जीत का फासला रहता है, हार और जीत का पहलू होता है। यहाँ सारे ᱦᱮᱞᱳ ᱜᱟᱭᱤᱡ, ᱛᱚ ᱱᱚᱜᱼᱚ ᱱᱚᱝᱠᱟ ᱛᱮᱦᱮᱧᱟᱜ ᱠᱷᱮᱞᱳᱰ ᱛᱟᱦᱮᱸ ᱞᱮᱱᱟ᱾ ᱟᱫᱚ ᱫᱩᱠᱷᱚ ᱨᱮᱱᱟᱜ ᱠᱟᱛᱷᱟ, ᱥᱮᱠᱮᱱᱰ ᱨᱟᱣᱩᱱᱰ ᱨᱮ ᱢᱤᱫᱴᱤᱡ ᱜᱳᱞ ᱡᱚᱢ ᱛᱮᱞᱮ ᱦᱟᱨᱟᱣᱮᱱᱟ, ᱵᱟᱠᱷᱟᱱ ᱫᱚ ᱮᱱᱮᱡ ᱫᱚ ᱟᱹᱰᱤ ᱠᱚᱰᱟᱠᱩᱰᱤ ᱜᱮ ᱦᱩᱭ ᱞᱮᱱᱟ᱾ ᱟᱞᱮ ᱜᱮᱞᱮ ᱵᱷᱩᱞ ᱠᱮᱜᱼᱟ, ᱚᱱᱟ ᱤᱫᱤ ᱠᱟᱛᱮ ᱜᱳᱞ ᱢᱤᱫᱴᱤᱡ ᱞᱮ ᱡᱚᱢ ᱠᱮᱜᱼᱟ᱾ ᱟᱨ ᱚᱱᱠᱟ ᱪᱟᱱᱥ ᱦᱚᱸ ᱧᱟᱢ ᱞᱮᱱᱟ ᱟᱹᱰᱤᱜᱟᱱ, ᱟᱫᱚ ᱵᱟᱞᱮ ᱥᱠᱳᱨ ᱫᱟᱲᱮᱭᱟᱫᱟ᱾ ᱟᱫᱚ ᱠᱷᱮᱲᱚ ᱨᱮᱢᱟ ᱦᱟᱨ ᱡᱤᱛ ᱢᱮᱱᱟᱜ ᱜᱮᱭᱟ᱾ ᱟᱫᱚ ᱛᱟᱵᱚᱱ ᱦᱟᱸᱜ ᱜᱟᱯᱟ ᱫᱚ ᱦᱩᱭᱩᱜᱼᱟ, ᱟᱥᱚᱱᱛᱟ ᱠᱟᱞᱤ ᱫᱚ ᱦᱩᱭᱩᱜᱼᱟ ᱱᱟᱦᱟᱜ ᱯᱷᱟᱭᱱᱟᱞ᱾ ᱟᱨ ᱜᱟᱯᱟ ᱫᱚ ᱱᱟᱦᱟᱜ ᱦᱟᱲᱟᱢ ᱦᱚᱲ ᱠᱚᱣᱟᱜ ᱢᱮᱪ ᱦᱚᱸ ᱢᱮᱱᱟᱜᱼᱟ, ᱢᱟᱱᱮ 40 ᱯᱞᱟᱥ ᱮᱡᱽ ᱠᱚᱣᱟᱜ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱱᱚᱜᱼᱚ ᱱᱚᱝᱠᱟ᱾ ᱟᱨ ᱠᱷᱮᱲᱚ ᱵᱚᱨᱛᱚᱢᱟᱱ ᱪᱟᱹᱞᱩ ᱟᱠᱟᱱᱟ, ᱛᱷᱟᱨᱰ ᱨᱟᱣᱩᱱᱰ ᱢᱮᱪ ᱪᱟᱹᱞᱩ ᱟᱠᱟᱱᱟ ᱱᱟᱦᱟᱜ, ᱚᱱᱟ ᱯᱚᱨᱮ ᱥᱮᱢᱤ ᱯᱷᱟᱭᱱᱟᱞ ᱢᱮᱪ ᱦᱩᱭᱩᱜᱼᱟ᱾ ᱟᱨ ᱛᱮᱦᱮᱧ ᱫᱚ ᱜᱨᱩᱯ ᱪᱟᱢᱯᱤᱭᱟᱱ ᱠᱚᱣᱟ ᱠᱚ᱾ ᱟᱨ ᱤᱧ ᱫᱚ ᱱᱟᱦᱟᱜ ᱜᱩᱰᱩᱱᱤᱭᱟᱹ ᱯᱞᱮ ᱜᱨᱟᱣᱩᱱᱰ ᱤᱧ ᱦᱮᱡ ᱟᱠᱟᱱᱟ᱾ ᱟᱨ ᱟᱹᱰᱤ ᱫᱩᱠᱷᱚ ᱨᱮᱱᱟᱜ ᱠᱟᱛᱷᱟ, ᱮᱱᱮᱡ ᱟᱹᱰᱤ ᱠᱩᱨᱩᱢᱩᱴᱩ ᱪᱷᱩᱴᱟᱹᱣ ᱛᱟᱦᱮᱸ ᱞᱮᱱᱟ᱾ ᱟᱫᱚ ᱪᱤᱠᱟᱹᱭᱟᱵᱚ, ᱮᱱᱮᱡ ᱨᱮᱢᱟ ᱦᱟᱨ ᱡᱤᱛ ᱢᱮᱱᱟᱜ ᱜᱮᱭᱟ᱾ ᱛᱚ ᱛᱮᱦᱮᱧᱟᱜ ᱵᱷᱤᱰᱤᱭᱳ ᱫᱚ ᱱᱟᱦᱟᱜ ᱱᱚᱜᱼᱚ ᱱᱚᱝᱠᱟ ᱱᱚᱰᱮ ᱜᱮ ᱢᱩᱪᱟᱹᱫᱚᱜ ᱠᱟᱱᱟ᱾ ᱟᱨ ᱥᱟᱱᱟᱢ ᱧᱮᱧᱮᱞᱤᱭᱟᱹ ᱵᱚᱭᱦᱟ ᱠᱚ ᱡᱚᱛᱚ ᱦᱚᱲ ᱠᱚᱜᱮ ᱡᱚᱦᱟᱨ ᱜᱮ᱾ ᱟᱨ ᱧᱟᱯᱟᱢ ᱟᱵᱚᱱ ᱦᱟᱸᱜ ᱟᱨ ᱢᱤᱫᱴᱤᱡ ᱱᱚᱜᱼᱚ ᱱᱚᱝᱠᱟ ᱤᱱᱴᱟᱨᱮᱥᱴᱤᱝ ᱵᱷᱤᱰᱤᱭᱳ ᱨᱮᱜᱮ᱾ ᱟᱨ ᱛᱮᱦᱮᱧᱟᱜ ᱵᱷᱤᱰᱤᱭᱳ ᱫᱚ ᱢᱟ ᱛᱚᱵᱮ ᱢᱩᱪᱟᱹᱫᱚᱜ ᱠᱟᱱᱟ᱾ ᱟᱨ ᱡᱚᱦᱟᱨ ᱜᱮ ᱛᱟᱵᱚ᱾